ᱵᱷᱚᱵᱤᱥᱥᱚᱛ ᱟᱢ ᱪᱤᱞᱤ ᱦᱩᱭᱩᱜ ᱢᱚᱱᱮ ᱢᱮᱱᱟᱜᱼᱟ? IAS officer ᱦᱩᱭᱩᱜ ᱢᱚᱱᱮ ᱢᱮᱱᱟᱜᱼᱟ᱾ ᱢᱮᱴᱨᱤᱠ ᱠᱷᱚᱡ ᱜᱤᱧ ᱦᱩᱫᱤᱥ ᱞᱮᱫᱟ ᱡᱮ ITI ᱨᱤᱧ ᱪᱟᱞᱟᱜᱼᱟ, ᱟᱫᱚ ᱵᱚᱭᱮᱥ ᱞᱟᱜᱟᱜᱼᱟ ᱵᱚᱞᱮ, ᱚᱱᱟᱛᱮ ᱥᱮᱠᱮᱱᱰ ᱤᱭᱟᱨ ᱫᱷᱟᱹᱵᱤᱡ ᱯᱟᱲᱦᱟᱣ ᱠᱟᱛᱮ ITI ᱤᱧ ᱡᱚᱭᱮᱱ ᱤᱧ ᱦᱩᱫᱤᱥ ᱠᱟᱜᱼᱟ᱾ ᱩᱱᱟᱹᱜ ᱯᱟᱲᱦᱟᱜ ᱫᱚ ᱵᱟᱹᱧ ᱦᱩᱫᱤᱥ ᱠᱟᱜᱼᱟ᱾ ᱥᱟᱱᱟᱭᱮᱫ ᱢᱮᱭᱟ ᱞᱟᱭᱤᱯᱷ ᱨᱮ? ᱞᱚᱠᱳ ᱯᱟᱭᱞᱚᱴ᱾ ᱥᱩᱨᱢᱤᱞᱟ ᱥᱚᱨᱮᱱ᱾ ᱥᱟᱞᱟᱜᱷᱟᱴᱤ ᱦᱟᱭ ᱥᱠᱩᱞ, ᱟᱨᱴᱥ ᱨᱮ᱾ ᱢᱟᱱᱮ ᱡᱟᱹᱥᱛᱤ ᱫᱚ ᱯᱟᱲᱦᱟᱜ ᱵᱟᱹᱧ ᱜᱚᱴᱟᱣ ᱠᱟᱜᱼᱟ, ᱠᱷᱟᱹᱞᱤ ᱥᱮᱠᱮᱱᱰ ᱤᱭᱟᱨ ᱫᱷᱟᱹᱵᱤᱡ ᱯᱟᱲᱦᱟᱣ ᱠᱟᱛᱮᱧ ᱦᱩᱫᱤᱥ ᱠᱟᱱᱟ ITI ᱤᱧ ᱡᱚᱭᱮᱱᱟ᱾ ᱟᱫᱚ ᱢᱮᱴᱨᱤᱠ ᱠᱷᱚᱡ ᱜᱤᱧ ᱦᱩᱫᱤᱥ ᱞᱮᱫᱟ ᱡᱮ ITI ᱨᱤᱧ ᱪᱟᱞᱟᱜᱼᱟ, ᱟᱫᱚ ᱵᱚᱭᱮᱥ ᱞᱟᱜᱟᱜᱼᱟ ᱵᱚᱞᱮ, ᱚᱱᱟᱛᱮ ᱥᱮᱠᱮᱱᱰ ᱤᱭᱟᱨ ᱫᱷᱟᱹᱵᱤᱡ ᱯᱟᱲᱦᱟᱣ ᱠᱟᱛᱮ ITI ᱤᱧ ᱡᱚᱭᱮᱱ ᱤᱧ ᱦᱩᱫᱤᱥ ᱠᱟᱜᱼᱟ᱾ ᱩᱱᱟᱹᱜ ᱯᱟᱲᱦᱟᱜ ᱫᱚ ᱵᱟᱹᱧ ᱦᱩᱫᱤᱥ ᱠᱟᱜᱼᱟ᱾ ᱥᱟᱱᱟᱭᱮᱫ ᱢᱮᱭᱟ ᱞᱟᱭᱤᱯᱷ ᱨᱮ? ᱞᱚᱠᱳ ᱯᱟᱭᱞᱚᱴ᱾ ᱤᱧ ᱫᱚ ᱥᱨᱤ ᱢᱚᱦᱟᱫᱮᱵ ᱢᱟᱨᱰᱤ᱾ ᱤᱧ ᱫᱚ ᱥᱟᱞᱟᱜᱷᱟᱴᱤ ᱥᱤᱱᱤᱭᱟᱨ ᱥᱮᱠᱮᱱᱰᱟᱨᱤ ᱥᱠᱩᱞ ᱠᱷᱚᱱ ᱯᱷᱟᱥᱴ ᱰᱤᱵᱷᱤᱡᱚᱱ ᱨᱤᱧ ᱯᱟᱥ ᱠᱟᱫᱟ᱾ ᱞᱮᱴᱟᱨ ᱮᱢᱟᱱ ᱠᱚ ᱢᱮᱱᱟᱜᱼᱟ ᱥᱮ? ᱞᱮᱴᱟᱨ ᱮᱢᱟᱱ ᱠᱚᱫᱚ ᱵᱟᱹᱱᱩᱜᱼᱟ, ᱛᱟᱦᱮᱸ ᱞᱮᱱᱠᱷᱟᱱ ᱢᱚᱡᱽ ᱦᱩᱭ ᱠᱚᱜᱼᱟ᱾ ᱡᱟᱦᱟᱸ ᱫᱚ ᱱᱚᱜᱼᱚᱭ ᱵᱤᱱᱤᱰ ᱮᱢ ᱯᱟᱥ ᱠᱮᱫᱟ ᱥᱮ ᱮᱠᱡᱟᱢ ᱮᱢ ᱯᱟᱥ ᱠᱮᱫᱟ, ᱛᱤᱱᱟᱹᱜ ᱪᱮᱫ ᱞᱮᱠᱟ ᱢᱮᱦᱱᱚᱛ ᱛᱟᱦᱮᱸ ᱠᱟᱱ ᱛᱟᱢᱟ ᱚᱱᱟ ᱯᱚᱨᱤᱠᱠᱷᱟ ᱞᱟᱹᱜᱤᱫ ᱟᱢᱟᱜ? ᱢᱮᱦᱱᱚᱛ ᱫᱚ ᱚᱱᱠᱟ ᱜᱮ, ᱥᱚᱢᱚᱭ ᱧᱟᱢ ᱞᱮᱠᱷᱟᱡ ᱤᱧ ᱯᱟᱲᱦᱟᱜ ᱠᱟᱱ ᱛᱟᱦᱮᱱᱟ᱾ ᱟᱨ ᱤᱧᱟᱹᱜ ᱯᱟᱲᱦᱟᱣ ᱨᱮ ᱜᱚᱜᱚ ᱵᱟᱵᱟᱣᱟᱜ, ᱦᱟᱭ ᱥᱠᱩᱞ ᱨᱮᱱ ᱥᱟᱨ ᱵᱟᱭᱫᱮᱣᱟᱜ ᱠᱚ ᱟᱹᱰᱤᱜᱟᱱ ᱢᱮᱦᱱᱚᱛ ᱢᱮᱱᱟᱜᱼᱟ᱾ ᱩᱱᱠᱩ ᱜᱮ ᱤᱧ ᱥᱟᱨᱦᱟᱣ ᱤᱧ ᱮᱢᱟ ᱠᱚᱣᱟ᱾ ᱵᱷᱚᱵᱤᱥᱥᱚᱛ ᱟᱢ ᱪᱤᱞᱤ ᱦᱩᱭᱩᱜ ᱢᱚᱱᱮ ᱢᱮᱱᱟᱜᱼᱟ? IAS officer ᱦᱩᱭᱩᱜ ᱢᱚᱱᱮ ᱢᱮᱱᱟᱜᱼᱟ᱾ ᱟᱹᱰᱤ ᱨᱟᱹᱥᱠᱟᱹ ᱨᱮᱭᱟᱜ ᱫᱤᱱ ᱜᱮ, ᱡᱟᱦᱟᱸ ᱫᱚ ᱠᱚᱲᱟ ᱱᱤᱭᱟᱹ ᱯᱟᱥ ᱮᱱᱟ᱾ ᱛᱚ ᱱᱚᱣᱟ ᱨᱮ ᱟᱢᱟᱜ ᱚᱱᱩᱵᱷᱚᱵ ᱪᱮᱫ ᱞᱮᱠᱟ? ᱪᱮᱫ ᱞᱮᱠᱟᱢ ᱵᱩᱡᱷᱟᱹᱣ ᱮᱫᱟ ᱛᱮᱦᱮᱧᱟᱜ ᱫᱤᱱ ᱨᱮ? ᱛᱮᱦᱮᱧᱟᱜ ᱫᱤᱱ ᱨᱮ ᱤᱧ ᱨᱟᱹᱥᱠᱟᱹ ᱜᱤᱧ ᱵᱩᱡᱷᱟᱹᱣ ᱮᱫᱟ᱾ ᱟᱨ ᱱᱩᱭ ᱜᱤᱫᱽᱨᱟᱹ ᱤᱧ ᱠᱟᱹᱴᱤᱡ ᱠᱷᱚᱱ ᱤᱧ ᱯᱟᱲᱦᱟᱣ ᱟᱹᱜᱩ ᱦᱚᱪᱚ ᱠᱮᱫᱮ ᱛᱮ, ᱟᱨ ᱢᱚᱡᱽ ᱜᱮ ᱯᱟᱥ ᱟᱹᱜᱩ ᱠᱮᱫ ᱛᱮ, ᱟᱨ ᱛᱮᱦᱮᱧ ᱦᱚᱸ ᱢᱚᱡᱽ ᱜᱮ ᱯᱟᱥ ᱠᱮᱫ ᱛᱮ ᱤᱧ ᱠᱩᱥᱤ ᱨᱟᱹᱥᱠᱟᱹᱧ ᱟᱹᱭᱠᱟᱹᱣ ᱮᱫᱟ᱾ ᱛᱚ ᱱᱚᱣᱟ ᱨᱮ ᱜᱚᱜᱚ ᱵᱟᱵᱟᱣᱟᱜ ᱛᱤᱱᱟᱹᱜ ᱜᱟᱱ ᱫᱟᱭ ᱦᱩᱭᱩᱜ ᱫᱚᱨᱠᱟᱨ ᱢᱮᱱᱟᱜᱼᱟ ᱢᱮᱱᱛᱮ ᱟᱢᱮᱢ ᱢᱮᱱᱟ ᱜᱤᱫᱽᱨᱟᱹ ᱚᱞᱚᱜ ᱯᱟᱲᱦᱟᱜ ᱨᱮ? ᱜᱚᱜᱚ ᱵᱟᱵᱟ ᱦᱚᱸ ᱫᱟᱭᱤᱛᱛᱚ ᱛᱟᱦᱮᱱ ᱨᱮᱭᱟᱜ ᱫᱚᱨᱠᱟᱨ, ᱟᱨ ᱜᱤᱫᱽᱨᱟᱹ ᱦᱚᱸ ᱚᱱᱠᱟᱱ ᱫᱟᱭᱤᱛᱛᱚ ᱛᱟᱦᱮᱱ ᱨᱮᱭᱟᱜ ᱫᱚᱨᱠᱟᱨ᱾ ᱜᱤᱫᱽᱨᱟᱹ ᱵᱟᱵᱟ ᱢᱤᱫ ᱠᱤᱱ ᱫᱟᱭᱤᱛᱛᱚ ᱠᱤᱱ ᱯᱟᱞᱚᱱ ᱞᱮᱠᱷᱟᱡ ᱛᱚᱵᱮ ᱱᱚᱝᱠᱟᱱ ᱯᱷᱚᱞ ᱫᱚ ᱧᱟᱢᱚᱜ ᱜᱮᱭᱟ᱾ ᱤᱧᱟᱹᱜ ᱧᱩᱛᱩᱢ ᱫᱚ ᱮᱞᱵᱮᱥ ᱥᱚᱨᱮᱱ, ᱪᱟᱸᱫᱤᱭᱟᱜᱟᱸᱣ ᱟᱹᱛᱩ, ᱯᱳᱥᱴ ᱚᱯᱷᱤᱥ ᱥᱟᱞᱟᱠᱟᱴᱤ᱾ ᱛᱚ ᱛᱮᱦᱮᱧ ᱱᱚᱰᱮ ᱱᱚᱜᱼᱚᱭ ᱡᱟᱣᱨᱟ ᱟᱠᱟᱱ ᱢᱮᱱ ᱩᱫᱽᱫᱮᱥᱥᱚ ᱫᱚ ᱦᱩᱭᱱᱟ ᱱᱚᱣᱟ ᱪᱟᱸᱫᱤᱭᱟᱜᱟᱸᱣ ᱟᱹᱛᱩ ᱨᱮᱱ ᱵᱤᱥᱥᱚᱱᱟᱛᱷ ᱢᱟᱨᱰᱤ ᱟᱨ ᱞᱚᱠᱠᱷᱤ ᱢᱩᱨᱢᱩ ᱛᱟᱹᱠᱤᱱ ᱨᱮᱱ ᱱᱚᱜᱼᱚᱭ ᱵᱟᱹᱵᱩ ᱢᱚᱦᱟᱫᱮᱵ ᱢᱟᱨᱰᱤ ᱥᱮᱠᱮᱱᱰ ᱤᱭᱟᱨ ᱯᱷᱟᱥᱴ ᱰᱤᱵᱷᱤᱡᱚᱱᱮ ᱯᱟᱥ ᱠᱟᱜ᱾ ᱚᱱᱟ ᱤᱭᱟᱹᱛᱮ ᱟᱹᱛᱩ ᱨᱮᱱ ᱢᱤᱫ ᱦᱩᱞᱜᱟᱹᱨᱤᱭᱟᱹ ᱟᱨ ᱟᱥᱮᱠ ᱥᱮᱫ ᱠᱷᱚᱱ ᱥᱚᱦᱚᱨ ᱥᱮᱴᱮᱨ ᱠᱟᱱ ᱥᱴᱮᱴ ᱞᱮᱵᱮᱞ ᱨᱮᱱ ᱟᱨ ᱰᱤᱥᱴᱨᱤᱠᱴ ᱨᱮᱱ, ᱵᱞᱚᱠ ᱨᱮᱱ ᱢᱤᱢᱤᱫ ᱜᱚᱢᱠᱮ ᱠᱚ ᱟᱞᱮ ᱥᱮᱫ ᱠᱷᱚᱱ ᱟᱹᱰᱤ ᱟᱭᱢᱟ ᱥᱟᱨᱦᱟᱣ᱾ ᱥᱟᱨᱦᱟᱣ ᱥᱟᱞᱟᱜ ᱛᱮ ᱛᱮᱦᱮᱧ ᱱᱚᱜᱼᱚᱭ ᱱᱩᱭ ᱢᱚᱦᱟᱫᱮᱵ ᱢᱟᱨᱰᱤ ᱚᱠᱟᱴᱟᱜ ᱯᱟᱥ ᱠᱮᱫ, ᱚᱱᱟ ᱤᱭᱟᱹᱛᱮ ᱟᱞᱮ ᱫᱚ ᱟᱹᱰᱤ ᱨᱟᱹᱥᱠᱟᱹ᱾ ᱟᱨ ᱱᱚᱣᱟ ᱨᱟᱹᱥᱠᱟᱹ ᱤᱭᱟᱹᱛᱮ ᱛᱮᱦᱮᱧ ᱜᱚᱜᱚ ᱵᱟᱵᱟᱣᱟᱜ ᱢᱮᱫ ᱫᱟᱜ ᱡᱚᱨᱚᱜ ᱨᱮᱦᱚᱸ ᱮᱱᱦᱚᱸ ᱵᱟᱝ ᱥᱟᱢᱵᱲᱟᱜᱼᱟ, ᱨᱟᱹᱥᱠᱟᱹ ᱨᱮᱭᱟᱜ ᱢᱮᱫ ᱫᱟᱜ ᱫᱚ ᱵᱚᱞᱮ ᱵᱟᱝ ᱪᱟᱵᱟᱜᱼᱟ᱾ ᱚᱱᱟ ᱤᱭᱟᱹᱛᱮ ᱛᱮᱦᱮᱧ ᱱᱩᱭ ᱯᱟᱥ ᱠᱮᱫ, ᱚᱱᱟ ᱤᱭᱟᱹᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱛᱟᱭᱚᱢ ᱫᱟᱨᱟᱢ ᱡᱟᱛᱮ ᱢᱚᱡᱽ ᱜᱮ ᱚᱱᱠᱟᱭ ᱯᱟᱲᱦᱟᱣ ᱫᱟᱲᱮᱜ ᱟᱨ ᱩᱱᱤᱭᱟᱜ ᱚᱠᱟᱴᱟᱜ ᱢᱚᱱ ᱨᱮᱭᱟᱜ ᱟᱥᱟ ᱢᱮᱱᱟᱜ ᱛᱟᱭᱟ ᱚᱱᱟ ᱡᱟᱛᱮ ᱯᱩᱨᱩᱱ ᱠᱚᱜ᱾ ᱟᱨ ᱚᱱᱟ ᱤᱭᱟᱹᱛᱮ ᱡᱟᱛᱮ ᱚᱠᱟᱴᱟᱜ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱢᱤᱢᱤᱫ ᱜᱚᱢᱠᱮ ᱠᱚ ᱢᱮᱱᱟᱜ ᱠᱚ, ᱡᱟᱛᱮ ᱱᱩᱭ ᱪᱮᱫ ᱠᱚ ᱜᱚᱲᱚ ᱜᱚᱯᱚᱲᱚ ᱥᱮ ᱟᱭᱟᱜ ᱚᱠᱟᱴᱟᱜ ᱥᱚᱢᱚᱥᱥᱟ, ᱚᱱᱟ ᱡᱟᱛᱮ ᱥᱚᱢᱚᱥᱥᱟ ᱥᱚᱢᱟᱫᱷᱟᱱ ᱞᱟᱹᱜᱤᱫ ᱡᱟᱛᱮ ᱠᱚ ᱜᱚᱲᱚ ᱜᱚᱯᱚᱲᱚ, ᱚᱱᱟ ᱜᱮ ᱟᱞᱮ ᱟᱥᱮᱠ ᱥᱮᱫ ᱱᱚᱣᱟ ᱟᱹᱛᱩ ᱥᱮᱫ ᱠᱷᱚᱱ ᱥᱮ ᱱᱚᱣᱟ ᱜᱷᱟᱨᱚᱸᱡᱽ ᱥᱮᱫ ᱠᱷᱚᱱ ᱱᱤᱭᱟᱹ ᱜᱮ ᱱᱮᱦᱚᱨ ᱛᱟᱦᱮᱱᱟ᱾ ᱥᱚᱢᱟᱡᱽ ᱨᱮ ᱢᱤᱫ ᱵᱟᱨ ᱞᱟᱦᱟ ᱠᱷᱚᱱ, ᱢᱟᱱᱮ, ᱟᱵᱚᱨᱮᱱ ᱦᱚᱲ ᱠᱚ, ᱠᱚᱲᱟ ᱠᱩᱲᱤ ᱠᱚ ᱚᱞ ᱯᱟᱲᱦᱟᱜ ᱠᱟᱱ ᱛᱟᱦᱮᱸ ᱨᱮᱦᱚᱸ, ᱟᱵᱚ ᱥᱚᱢᱟᱡᱽ ᱥᱮᱫ ᱠᱷᱚᱱ ᱱᱩᱠᱩ ᱜᱤᱫᱽᱨᱟᱹ ᱪᱮᱫ ᱞᱮᱠᱟ ᱠᱚ ᱞᱟᱦᱟᱜᱼᱟ, ᱟᱵᱚ ᱛᱟᱞᱟᱨᱮ ᱱᱚᱣᱟ ᱨᱮᱭᱟᱜ ᱵᱤᱪᱟᱹᱨ ᱵᱟᱝ ᱛᱟᱦᱮᱸ ᱠᱟᱱᱟ, ᱩᱱᱠᱩ ᱥᱟᱦᱚᱥ ᱮᱢᱟ ᱠᱚ ᱨᱮᱭᱟᱜ ᱱᱚᱣᱟ ᱨᱮᱭᱟᱜ ᱩᱭᱦᱟᱹᱨ ᱵᱟᱝ ᱛᱟᱦᱮᱸ ᱠᱟᱱᱟ᱾ ᱟᱫᱚ ᱛᱮᱦᱮᱧ ᱱᱚᱜᱼᱚᱭ ᱟᱞᱮ ᱞᱮ ᱦᱮᱡ ᱮᱱᱟ ᱟᱨ ᱟᱵᱚᱣᱟᱜ ᱥᱟᱶᱛᱟ ᱨᱮ ᱟᱹᱰᱤᱜᱟᱱ ᱜᱟᱶᱛᱟ ᱠᱚ ᱢᱮᱱᱟᱜᱼᱟ, ᱟᱫᱚ ᱩᱱᱠᱩ ᱦᱚᱸᱠᱚ ᱥᱟᱨᱦᱟᱣ ᱫᱟᱲᱮᱭᱟᱠᱚᱣᱟ ᱩᱱᱠᱩ ᱟᱠᱚ ᱯᱟᱦᱴᱟ ᱥᱮᱫ ᱠᱷᱚᱱ᱾ ᱟᱫᱚ ᱟᱞᱮ ᱯᱟᱦᱴᱟ ᱥᱮᱫ ᱠᱷᱚᱱ ᱱᱩᱠᱩ ᱞᱮ ᱥᱟᱨᱦᱟᱣᱮᱫ ᱠᱚᱫᱚ ᱱᱚᱣᱟ ᱜᱮ, ᱱᱩᱠᱩ ᱪᱮᱫ ᱞᱮᱠᱟᱨᱮ ᱦᱚᱨ ᱰᱟᱦᱟᱨ ᱵᱚ ᱩᱫᱩᱜ ᱫᱟᱲᱮᱭᱟᱠᱚᱣᱟ᱾ ᱚᱠᱚᱭ ᱠᱚ ᱜᱷᱟᱨᱚᱸᱡᱽ ᱨᱮᱪᱚ ᱟᱠᱚ ᱚᱱᱟ ᱜᱷᱟᱨᱚᱸᱡᱽ ᱨᱮᱱ ᱜᱟᱹᱞᱤᱢ ᱠᱚᱦᱚᱸ ᱵᱟᱠᱚ ᱵᱟᱰᱟᱭᱟ ᱦᱚᱨ ᱰᱟᱦᱟᱨ, ᱟᱨ ᱤᱱᱟᱹ ᱠᱟᱛᱮ ᱜᱤᱫᱽᱨᱟᱹ ᱢᱟ ᱵᱟᱠᱚ ᱵᱟᱰᱟᱭ ᱜᱮᱭᱟ ᱚᱠᱟ ᱞᱮᱠᱟᱛᱮ ᱱᱚᱣᱟ ᱟᱵᱚ ᱪᱮᱛᱟᱱ ᱥᱮᱫ ᱟᱨᱦᱚᱸ ᱵᱚ ᱯᱟᱲᱦᱟᱣ ᱨᱟᱠᱟᱵ ᱫᱟᱲᱮᱭᱟᱜᱼᱟ, ᱟᱨ ᱢᱤᱢᱤᱫ ᱜᱚᱴᱮᱡ ᱮᱴᱟᱜ ᱮᱴᱟᱜ ᱞᱟᱭᱤᱱ ᱠᱚᱨᱮ ᱦᱚᱸ ᱵᱚ ᱯᱟᱲᱦᱟᱣ ᱫᱟᱲᱮᱭᱟᱜᱼᱟ᱾ ᱟᱫᱚ ᱱᱚᱣᱟ ᱨᱮᱭᱟᱜ ᱵᱟᱰᱟᱭ ᱵᱟᱹᱱᱩᱜ ᱛᱮ ᱟᱨ ᱱᱚᱣᱟ ᱨᱮᱭᱟᱜ ᱚᱱᱠᱟᱱᱟᱜ ᱜᱚᱲᱚ ᱥᱚᱦᱚᱫ ᱵᱟᱹᱱᱩᱜ ᱛᱮ ᱟᱵᱚᱨᱮᱱ ᱦᱚᱲ ᱛᱷᱚᱲᱟ ᱜᱟᱱ ᱯᱟᱲᱦᱟᱣ ᱠᱟᱛᱮ ᱛᱟᱭᱚᱢ ᱛᱮᱫᱚ ᱢᱟᱱᱮ ᱠᱚ ᱵᱟᱫ ᱮᱫ ᱠᱟᱱᱟ᱾ ᱟᱨ ᱚᱱᱠᱟᱛᱮ ᱟᱹᱰᱤᱜᱟᱱ ᱟᱵᱚᱨᱮᱱ matric pass, higher secondary pass ᱢᱮᱱᱟᱜ ᱠᱚᱜᱮᱭᱟ, ᱮᱸᱰᱮ ᱠᱷᱚᱱ ᱦᱟᱱᱛᱮ ᱪᱮᱛᱟᱱ ᱛᱮ ᱵᱟᱠᱚ ᱞᱟᱦᱟ ᱫᱟᱲᱮᱭᱟᱜ ᱠᱟᱱᱟ᱾ ᱟᱫᱚ ᱟᱞᱮᱭᱟᱜ ᱟᱥ ᱫᱚ ᱱᱚᱣᱟ ᱜᱮ ᱢᱮᱱᱟᱜᱼᱟ ᱥᱮ ᱩᱭᱦᱟᱹᱨ ᱫᱚ, ᱡᱮᱢᱚᱱ ᱩᱱᱠᱩ ᱜᱤᱫᱽᱨᱟᱹ ᱢᱤᱫ ᱫᱤᱱ ᱦᱤᱞᱳᱜ ᱡᱟᱦᱟᱸᱭ ᱚᱠᱟᱴᱟᱜ ᱞᱟᱭᱤᱱ ᱛᱮ ᱯᱟᱲᱦᱟᱜ ᱮ ᱢᱮᱱᱮᱫ ᱠᱟᱱᱟ, ᱟᱡ ᱮ ᱢᱮᱱ ᱠᱷᱟᱱ ᱤᱧ ᱫᱚ ᱩᱠᱤᱞ ᱞᱟᱭᱤᱱ ᱛᱤᱧ ᱯᱟᱲᱦᱟᱜᱼᱟ, ᱚᱠᱚᱭᱮ ᱢᱮᱱ ᱠᱷᱟᱱ ᱤᱧ ᱫᱚ ᱰᱚᱠᱴᱚᱨ ᱞᱟᱭᱤᱱ ᱛᱤᱧ ᱯᱟᱲᱦᱟᱜᱼᱟ, ᱟᱨ ᱡᱟᱦᱟᱸ ᱞᱟᱭᱤᱱ ᱛᱮᱜᱮ ᱯᱟᱲᱦᱟᱜ ᱚᱱᱟ ᱫᱚ ᱟᱭᱟᱜ ᱤᱪᱪᱷᱟ ᱠᱟᱱᱟ᱾ ᱟᱨ ᱚᱱᱟᱨᱮ ᱜᱚᱲᱚ ᱞᱟᱹᱜᱤᱫ ᱢᱟᱱᱮ ᱦᱚᱨ ᱰᱟᱦᱟᱨ ᱩᱫᱩᱜ ᱫᱚ ᱟᱵᱚᱣᱟᱜ ᱥᱚᱢᱟᱡᱽ ᱨᱮᱭᱟᱜ ᱡᱟᱦᱟᱸ ᱜᱟᱶᱛᱟ ᱠᱚ ᱢᱮᱱᱟᱜ, ᱟᱵᱚ ᱠᱟᱱᱟ ᱵᱚ ᱚᱱᱟ ᱨᱮᱱ ᱦᱚᱨ ᱰᱟᱦᱟᱨ ᱩᱫᱩᱜ ᱨᱮᱱ ᱤᱭᱟᱹ᱾ ᱟᱫᱚ ᱤᱧᱟᱹᱜ ᱠᱟᱛᱷᱟ ᱫᱚ ᱱᱚᱰᱮ ᱜᱮ ᱢᱩᱪᱟᱹᱫ᱾ ᱟᱥᱟᱢ ᱯᱷᱳᱠᱟᱥ᱾